ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 23 ᱟᱢᱤ ᱥᱟᱹᱨᱫᱤ ᱢᱟᱦᱟ, ᱟᱨ ᱵᱟᱝ 13 ᱮᱯᱨᱤᱞ ᱜᱩᱨᱩᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱛᱟᱞᱤᱦᱟᱴ ᱦᱟᱴ ᱥᱮ ᱡᱟᱦᱟᱸ ᱠᱚ ᱢᱮᱛᱟᱜ ᱠᱟᱱᱟ᱾ ᱠᱤᱨᱤᱧ ᱵᱟᱲᱟ ᱦᱩᱭᱩᱜᱼᱟ, ᱧᱮᱞ ᱵᱟᱲᱟ ᱦᱩᱭᱩᱜᱼᱟ᱾ ᱟᱨ ᱫᱮᱞᱟ ᱵᱚ ᱚᱱᱟ ᱦᱟᱴ ᱥᱮᱱ ᱜᱮᱵᱚ ᱪᱟᱞᱟᱣ ᱞᱮᱱ ᱜᱮ, ᱫᱟᱬᱟ ᱵᱟᱲᱟ ᱟᱹᱜᱩ ᱞᱮᱜᱮ ᱵᱚ᱾ ᱪᱚᱞᱚ᱾ ᱪᱚᱞᱚ ᱵᱚ᱾ ᱱᱚᱜᱼᱚ ᱱᱚᱛᱮ ᱵᱚᱱ ᱧᱮᱞ ᱫᱟᱲᱮᱭᱟᱜ ᱠᱟᱱᱟ, ᱦᱟᱹᱠᱩ ᱠᱚ ᱫᱚᱠᱟᱱ ᱟᱠᱟᱫ ᱠᱚᱣᱟ᱾ ᱟᱨ ᱱᱚᱣᱟ ᱯᱟᱥᱴᱟ ᱫᱚ ᱥᱩᱠᱟᱹ, ᱟᱨ ᱥᱟᱶᱛᱮ ᱦᱟᱱᱟ ᱱᱟᱱᱛᱮ ᱦᱚᱸ ᱥᱩᱠᱟᱹ ᱜᱮ ᱱᱟᱜ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱟᱨᱜᱚ ᱟᱲᱟᱜ᱾ ᱪᱮᱫ ᱞᱮᱠᱟ ᱵᱷᱟᱜᱽ? 10 ᱴᱟᱠᱟ᱾ ᱱᱚᱜᱼᱚ ᱱᱚᱛᱮ ᱵᱚᱱ ᱧᱮᱞ ᱫᱟᱲᱮᱭᱟᱜ ᱠᱟᱱᱟ, ᱱᱩᱠᱩ ᱫᱚ ᱜᱚᱸᱜᱷᱟ ᱠᱚ ᱟᱹᱜᱩ ᱟᱠᱟᱫ ᱠᱚᱣᱟ, ᱱᱩᱭ ᱦᱟᱲᱟᱢ ᱵᱟᱭ ᱟᱹᱜᱩ ᱟᱠᱟᱫ ᱠᱚᱣᱟ᱾ ᱟᱨ ᱪᱮᱫ ᱞᱮᱠᱟ ᱵᱷᱟᱜᱽ? 30 ᱴᱟᱠᱟ᱾ 30 ᱴᱟᱠᱟᱣᱟ? 1 ᱠᱤᱞᱳ᱾ ᱱᱚᱣᱟ ᱫᱚ ᱢᱟᱴᱷᱟ ᱟᱲᱟᱜ᱾ ᱱᱚᱣᱟ ᱵᱷᱟᱜᱽ ᱪᱮᱫ ᱞᱮᱠᱟ? 10 ᱴᱟᱠᱟᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱛᱟᱨᱚᱵ ᱟᱹᱰᱤ ᱪᱚᱨᱚᱠ ᱜᱮ ᱧᱮᱞᱚᱜ ᱠᱟᱱᱟ᱾ ᱪᱮᱫ ᱞᱮᱠᱟ ᱵᱷᱟᱜᱽ ᱱᱚᱣᱟ? 10 ᱴᱟᱠᱟ᱾ 10 ᱴᱟᱠᱟ, 10 ᱴᱟᱠᱟ᱾ 10 ᱴᱟᱠᱟᱣᱟ᱾ ᱱᱚᱣᱟ ᱫᱚ ᱢᱤᱫ ᱦᱚᱲᱮ ᱠᱤᱨᱤᱧᱮᱫ ᱠᱟᱱ᱾ ᱚ ᱦᱚᱸ᱾ ᱱᱚᱜᱼᱚ ᱱᱚᱣᱟ ᱜᱚᱲᱤ ᱨᱮ ᱡᱟᱦᱟᱸ ᱵᱚᱱ ᱧᱮᱞᱮᱜᱼᱟ, ᱱᱚᱛᱮ ᱫᱚ ᱥᱴᱮᱥᱚᱱᱟᱨᱤ ᱫᱚᱠᱟᱱ᱾ ᱪᱮᱫ ᱞᱮᱠᱟ ᱱᱚᱣᱟ? 10 ᱴᱟᱠᱟ᱾ 12 ᱢᱟᱥᱮ ᱥᱮ ᱫᱮᱥᱤ? ᱥᱮ ᱢᱩᱱᱜᱟᱹ ᱟᱲᱟᱜ? ᱱᱤᱭᱟᱹ ᱨᱟᱹᱜᱤ ᱢᱟᱹᱨᱤᱪ ᱱᱚᱰᱮ ᱵᱚᱱ ᱧᱮᱞ ᱫᱟᱲᱮᱭᱟᱜ ᱠᱟᱱᱟ᱾ ᱡᱟᱹᱥᱛᱤ ᱠᱟᱭᱛᱮ ᱠᱟᱹᱣᱨᱟᱹ ᱟᱲᱟᱜ ᱠᱚ ᱟᱹᱜᱩ ᱠᱟᱜᱼᱟ᱾ ᱪᱮᱫ ᱞᱮᱠᱟ ᱦᱟᱲᱟᱢᱵᱟ ᱱᱚᱣᱟ ᱟᱲᱟᱜ ᱛᱟᱵᱤᱱ? ᱦᱳᱭ, ᱵᱷᱟᱜᱽ 10 ᱴᱟᱠᱟ᱾ ᱠᱟᱹᱣᱨᱟᱹ ᱟᱲᱟᱜ᱾ ᱚ ᱦᱚᱸ, ᱱᱚᱰᱮ ᱵᱚᱱ ᱧᱮᱞ ᱫᱟᱲᱮᱭᱟᱜ ᱠᱟᱱᱟ ᱞᱟᱹᱰᱩ ᱫᱚᱠᱟᱱ, ᱟᱹᱰᱤ ᱵᱮᱥ ᱵᱮᱥ ᱞᱟᱹᱰᱩ ᱢᱮᱱᱟᱜᱼᱟ᱾ ᱱᱤᱛᱚᱜ ᱩᱱᱤ ᱵᱚᱰᱤᱜᱟᱨᱰ ᱪᱷᱳᱴᱟ ᱢᱟᱨᱟᱱᱰᱤ ᱠᱤᱨᱤᱧ ᱧᱚᱜᱟᱭ, ᱫᱮᱞᱟ ᱵᱚ ᱡᱚᱢ ᱞᱮᱜᱮ ᱵᱚ᱾ ᱵᱟᱹᱵᱩ ᱠᱚᱲᱟ, ᱱᱚᱣᱟ ᱪᱮᱫ ᱞᱮᱠᱟ ᱟᱲᱟᱜ? ᱦᱳᱭ, ᱟᱨ ᱱᱟᱣᱟ ᱫᱚ? ᱱᱟᱣᱟ ᱦᱚᱸ? ᱦᱳᱭ, ᱡᱷᱚᱛᱚ 5 ᱴᱟᱠᱟ᱾ ᱤᱥᱤ, ᱟᱨᱦᱚᱸ ᱰᱷᱮᱨ ᱤᱫᱤ ᱠᱮᱫ ᱫᱚ᱾ ᱱᱚᱸᱰᱮ ᱫᱚ ᱨᱚᱠᱚᱡ ᱠᱮᱛᱞᱟ ᱠᱚ ᱦᱟᱴ ᱟᱠᱟᱫ ᱠᱚᱣᱟ, ᱚᱱᱟᱛᱮ ᱱᱚᱰᱮ ᱠᱟᱹᱴᱤᱡ ᱡᱟᱫᱟ ᱵᱷᱤᱲ ᱜᱮᱭᱟ᱾ ᱫᱮᱞᱟ ᱵᱚ ᱚᱱᱛᱮ ᱜᱮᱵᱚ ᱪᱟᱞᱟᱣ ᱞᱮᱱ ᱜᱮ᱾ ᱠᱮᱛᱮ ᱞᱮᱠᱟ ᱵᱷᱟᱭ? ᱨᱚᱠᱚᱡ ᱟᱨ ᱠᱮᱛᱞᱟ? ᱨᱚᱠᱚᱡ ᱦᱚᱸ ᱠᱤᱞᱳ 30 ᱴᱟᱠᱟ ᱟᱨ ᱠᱮᱛᱞᱟ ᱦᱚᱸ ᱠᱤᱞᱳ 30 ᱴᱟᱠᱟ᱾ ᱯᱤᱛᱟᱜᱟᱹᱱᱤ ᱥᱮ ᱪᱮᱫ ᱡᱟᱦᱟᱸ ᱠᱚ ᱢᱮᱛᱟᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱯᱷᱨᱮᱥ ᱟᱲᱟᱜ ᱱᱚᱣᱟ ᱦᱟᱴ ᱨᱮ ᱟᱹᱜᱩ ᱟᱠᱟᱱᱟ᱾ ᱥᱟᱱᱟᱢ ᱠᱚᱵᱚ ᱥᱮᱴᱮᱨᱚᱜᱼᱟ, ᱠᱤᱨᱤᱧᱟᱵᱚ᱾ ᱫᱮᱞᱟ᱾ ᱛᱟᱦᱮᱨ ᱪᱮᱫ ᱞᱮᱠᱟ ᱵᱚᱭᱦᱟ? ᱠᱟᱠᱩᱲᱤ᱾ ᱦᱚᱸ, ᱠᱟᱠᱩᱲᱤ ᱪᱮᱫ ᱞᱮᱠᱟ? 30 ᱴᱟᱠᱟ ᱠᱤᱞᱳ᱾ ᱠᱤᱞᱳ 30 ᱴᱟᱠᱟ ᱠᱟᱱᱟ᱾ ᱱᱚᱰᱮ ᱵᱚᱱ ᱧᱮᱞ ᱠᱮᱜᱼᱟ, ᱟᱹᱰᱤᱜᱟᱱ ᱟᱲᱟᱜ ᱠᱚ ᱟᱹᱜᱩ ᱟᱠᱟᱫᱼᱟ, ᱟᱹᱰᱤ ᱵᱮᱥ ᱵᱮᱥ ᱯᱷᱨᱮᱥ ᱟᱲᱟᱜ ᱠᱚ ᱟᱹᱜᱩ ᱟᱠᱟᱫᱼᱟ᱾ ᱥᱟᱱᱟᱢ ᱠᱚᱵᱚ ᱥᱮᱴᱮᱨᱚᱜᱼᱟ ᱱᱚᱣᱟ ᱦᱟᱴ ᱟᱨ ᱵᱚ ᱠᱤᱨᱤᱧᱟ᱾ ᱫᱮᱞᱟ, ᱪᱷᱳᱴᱟ ᱱᱟᱜ ᱪᱮᱫ ᱮ ᱢᱚᱠᱟᱣᱮᱜᱼᱟ, ᱚᱱᱛᱮ ᱜᱮᱵᱚ ᱪᱟᱞᱟᱣ ᱞᱮᱱ ᱜᱮ᱾ ᱱᱚᱰᱮ ᱫᱚ ᱚᱛᱮ ᱢᱟᱦᱟ, ᱥᱟᱹᱨᱫᱤ ᱢᱟᱦᱟ ᱟᱨ ᱵᱟᱝ ᱜᱩᱨᱩᱵᱟᱨ, ᱥᱳᱢᱵᱟᱨ ᱦᱟᱴ ᱦᱩᱭᱩᱜᱼᱟ ᱛᱟᱨᱟᱥᱤᱧ ᱵᱮᱲᱟ᱾ ᱥᱟᱱᱟᱢ ᱠᱚᱵᱚ ᱥᱮᱴᱮᱨᱚᱜᱼᱟ᱾ ᱫᱟᱬᱟ ᱵᱟᱲᱟ ᱦᱩᱭᱱᱟ᱾ ᱱᱤᱛᱚᱜ ᱟᱨ ᱢᱤᱫᱴᱟᱝ ᱦᱟᱴ ᱪᱟᱞᱟᱣ ᱦᱩᱭᱩᱜᱼᱟ, ᱡᱟᱦᱟᱸ ᱱᱚᱣᱟ ᱛᱟᱞᱰᱤ ᱦᱟᱴ᱾ ᱯᱳᱭᱞᱳ ᱫᱚ ᱢᱤᱫᱴᱟᱝ ᱜᱮ ᱛᱟᱦᱮᱸ ᱞᱮᱱᱟ, ᱱᱤᱛᱚᱜ ᱫᱚ ᱯᱟᱨᱴ 1, ᱯᱟᱨᱴ 2 ᱠᱟᱱᱟ᱾ ᱫᱮᱞᱟ ᱵᱚ ᱚᱱᱟ ᱯᱟᱨᱴ 2 ᱴᱷᱮᱱ ᱜᱮᱵᱚ ᱪᱟᱞᱟᱣ ᱞᱮᱱ ᱜᱮ᱾ ᱱᱤᱛᱚᱜ ᱯᱟᱨᱴ 2 ᱡᱟᱦᱟᱸ ᱦᱟᱴ ᱦᱩᱭᱩᱜ ᱠᱟᱱᱟ, ᱱᱚᱰᱮ ᱦᱚᱸ ᱚᱛᱮ ᱢᱟᱦᱟ, ᱥᱟᱹᱨᱫᱤ ᱢᱟᱦᱟ ᱨᱮᱜᱮ ᱦᱩᱭᱩᱜᱼᱟ, ᱟᱨ ᱵᱟᱝ ᱜᱩᱨᱩᱵᱟᱨ, ᱥᱳᱢᱵᱟᱨ ᱨᱮᱜᱮ ᱱᱚᱰᱮ ᱦᱚᱸ ᱦᱟᱴ ᱦᱩᱭᱩᱜᱼᱟ ᱛᱟᱨᱟᱥᱤᱧ ᱵᱮᱲᱟ᱾ ᱱᱚᱣᱟ ᱫᱚ ᱦᱟᱴ ᱦᱟᱸᱰᱮ ᱜᱮ ᱛᱟᱦᱮᱸ ᱞᱮᱱᱟ ᱯᱩᱭᱞᱩ ᱫᱚ, ᱚᱱᱟᱜᱮ ᱵᱟᱨ ᱵᱷᱟᱜᱽ ᱟᱠᱟᱱᱟ᱾ ᱱᱚᱣᱟ ᱫᱚ ᱦᱩᱭᱩᱜ ᱠᱟᱱᱟ ᱱᱩᱣᱟᱹᱜᱟᱸᱣ ᱯᱤᱲ ᱨᱮ ᱯᱟᱲᱟᱜ ᱠᱟᱱᱟ, ᱦᱟᱱᱟ ᱫᱚ ᱠᱩᱸᱰᱟᱹᱵᱟᱹᱭ ᱯᱤᱲ᱾ ᱟᱨ ᱫᱮᱞᱟ ᱵᱚ ᱵᱷᱤᱛᱤᱨ ᱥᱮᱱ ᱜᱮ ᱵᱚᱞᱚ ᱞᱮᱱ ᱜᱮ᱾ ᱱᱚᱰᱮᱱᱟᱜ ᱦᱟᱴ ᱠᱟᱹᱴᱤᱡ ᱵᱚ ᱫᱟᱬᱟ ᱵᱟᱲᱟ ᱧᱚᱜ ᱞᱮᱜᱮ᱾ ᱵᱤᱞᱤ᱾ ᱪᱮᱫ ᱞᱮᱠᱟ ᱟᱲᱟᱜ ᱱᱚᱣᱟ ᱫᱚ? ᱟᱹᱰᱤ ᱜᱟᱹᱦᱤᱨ ᱴᱩᱯᱨᱟᱹ ᱟᱲᱟᱜ ᱫᱚ᱾ 5 ᱴᱟᱠᱟ ᱛᱮ ᱟᱹᱰᱤ ᱰᱷᱮᱨ᱾ ᱡᱷᱚᱛᱚ ᱦᱚᱲ ᱵᱚ ᱤᱫᱤ ᱢᱟ᱾ ᱡᱷᱚᱛᱚ ᱦᱚᱲ ᱠᱚ ᱤᱫᱤᱭᱟ ᱱᱟᱦᱟᱜ ᱱᱤᱛᱚᱜ ᱫᱚ᱾ ᱱᱚᱣᱟ ᱫᱚ ᱠᱚᱦᱚᱸᱰᱟ ᱟᱲᱟᱜ, ᱱᱚᱣᱟ ᱦᱚᱸ 5 ᱴᱟᱠᱟ᱾ ᱟᱹᱰᱤ ᱥᱚᱥᱛᱟ, ᱟᱹᱰᱤ ᱠᱚᱢ ᱴᱟᱠᱟ ᱨᱮ ᱱᱚᱰᱮ ᱧᱟᱢᱚᱜᱼᱟ ᱱᱚᱣᱟ ᱦᱟᱴ ᱨᱮ, ᱱᱩᱣᱟᱹᱜᱟᱸᱣ ᱦᱟᱴ ᱨᱮ᱾ ᱥᱟᱱᱟᱢ ᱠᱚᱵᱚ ᱥᱮᱴᱮᱨᱚᱜ ᱢᱟ᱾ ᱱᱚᱛᱮ ᱡᱤᱞ ᱪᱮᱫ ᱞᱮᱠᱟ ᱵᱚᱭᱦᱟ? ᱡᱤᱞ 160᱾ ᱟᱨ ᱱᱚᱛᱮ ᱦᱚᱸ ᱠᱟᱨᱞᱟ, ᱟᱹᱰᱤ ᱯᱷᱨᱮᱥ ᱠᱟᱨᱞᱟ, ᱠᱩᱸᱫᱽᱨᱤ ᱠᱚ᱾ ᱠᱩᱸᱫᱽᱨᱤ ᱪᱮᱫ ᱞᱮᱠᱟ ᱠᱤᱞᱳ ᱛᱟᱢ? 20 ᱴᱟᱠᱟ ᱵᱟ? ᱟᱨ ᱱᱚᱣᱟ ᱱᱚᱰᱮ ᱥᱤᱸᱡᱚ ᱠᱚ ᱟᱹᱜᱩ ᱟᱠᱟᱫᱼᱟ, ᱱᱟᱣᱟ ᱡᱤᱱᱤᱥ ᱢᱤᱫᱴᱟᱝ᱾ ᱥᱟᱱᱟᱢ ᱠᱚ ᱵᱟᱰᱟᱭ ᱟᱠᱟᱫ ᱠᱤᱱᱟ, ᱞᱚᱫᱟ ᱦᱟᱴ ᱨᱮᱵᱚᱱ ᱧᱮᱞ ᱟᱠᱟᱫ ᱠᱤᱱᱟ, ᱱᱚᱰᱮ ᱠᱷᱚᱱ ᱵᱚ ᱤᱫᱤ ᱢᱟ, ᱟᱹᱰᱤ ᱥᱚᱥᱛᱟ ᱨᱮ ᱧᱟᱢᱚᱜ ᱠᱟᱱᱟ᱾ ᱟᱹᱞᱤᱧ ᱮᱠᱞᱟ ᱜᱮ ᱵᱟᱵᱮᱨ ᱠᱚ, ᱱᱟᱛᱮ ᱫᱚ ᱟᱹᱞᱤᱧ ᱦᱟᱸᱰᱮ ᱞᱤᱧ ᱪᱟᱞᱟᱜ ᱞᱟᱹᱜᱤᱫ᱾ ᱱᱚᱛᱮ ᱡᱩᱛᱟᱹ ᱠᱚ ᱦᱟᱴ ᱠᱟᱜᱼᱟ, ᱞᱩᱜᱽᱲᱤ ᱠᱚ ᱱᱚᱛᱮ, ᱟᱨ ᱱᱟᱛᱮ ᱢᱤᱫᱴᱮᱱ ᱪᱚᱯᱚᱞ᱾ ᱤᱧ ᱦᱚᱸ ᱞᱟᱹᱭ ᱛᱟᱨᱟᱧ ᱢᱮ᱾ ᱦᱮᱸ? ᱤᱧ ᱦᱚᱸ ᱞᱟᱹᱭ ᱛᱟᱨᱟᱧ ᱢᱮ᱾ ᱟᱢ ᱜᱮ ᱞᱟᱹᱭ ᱢᱮ ᱵᱟᱠᱷᱟᱱ ᱫᱚ᱾ ᱦᱮᱸ? ᱟᱹᱰᱤ ᱪᱚᱨᱚᱠ ᱪᱚᱨᱚᱠᱟᱜ ᱠᱚ ᱟᱹᱜᱩ ᱠᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱛᱮ ᱫᱚ ᱟᱹᱞᱩ ᱠᱚ, ᱥᱚᱫᱟ ᱠᱚ ᱠᱚ ᱦᱟᱴ ᱠᱟᱜᱼᱟ᱾ ᱟᱨ ᱱᱟᱦᱟᱜ ᱱᱚᱛᱮ ᱫᱚ ᱥᱴᱮᱥᱚᱱᱟᱨᱤ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱛᱮ ᱫᱚ ᱞᱩᱜᱽᱲᱤ ᱠᱚ ᱫᱚᱠᱟᱱ ᱟᱠᱟᱫᱼᱟ᱾ ᱱᱟᱦᱟᱜ ᱱᱚᱛᱮ ᱨᱮᱫᱚ ᱥᱩᱱᱩᱢ, ᱠᱮᱨᱳᱥᱤᱱ ᱥᱩᱱᱩᱢ᱾ ᱪᱮᱫ ᱞᱮᱠᱟ ᱛᱮᱭᱟᱝ? ᱱᱚᱰᱮ ᱵᱚᱱ ᱧᱮᱞᱮᱜᱼᱟ ᱠᱮᱨᱳᱥᱤᱱ ᱞᱤᱴᱟᱨ 60 ᱴᱟᱠᱟ, ᱟᱨ ᱵᱟᱹᱨᱩ ᱥᱩᱱᱩᱢ 200, ᱟᱨ ᱛᱩᱲᱤ ᱥᱩᱱᱩᱢ 200᱾ ᱯᱩᱨᱟᱹ ᱱᱤᱢ ᱥᱩᱱᱩᱢ 300 ᱴᱟᱠᱟ, ᱯᱩᱨᱟᱹ ᱠᱚᱨᱚᱧ ᱥᱩᱱᱩᱢ ᱦᱚᱸ 300 ᱴᱟᱠᱟ᱾ ᱟᱹᱰᱤ ᱟᱹᱰᱤ ᱥᱩᱱᱩᱢ ᱱᱚᱰᱮ ᱢᱮᱱᱟᱜᱼᱟ, ᱥᱟᱱᱟᱢ ᱠᱚᱵᱚ ᱤᱫᱤ ᱢᱟ᱾ ᱟᱨ ᱡᱟᱦᱟᱸ ᱨᱮᱵᱚ ᱠᱤᱨᱤᱧ ᱠᱷᱟᱱ ᱫᱚ ᱯᱟᱪᱮᱫ ᱢᱮᱥᱟᱢᱤᱥᱤ ᱠᱟᱜ ᱠᱚ ᱱᱩᱠᱤᱱ ᱛᱮᱧᱟᱝ ᱦᱚᱲ, ᱱᱤᱡᱮᱨ ᱛᱮᱧᱟᱝ ᱦᱚᱲ, ᱱᱩᱠᱤᱱ ᱫᱚ ᱯᱟᱪᱮᱫ ᱵᱟᱹᱠᱤᱱ ᱢᱮᱥᱟᱢᱤᱥᱤ ᱠᱟᱜᱼᱟ᱾ ᱛᱟᱦᱞᱮ ᱠᱟᱹᱴᱤᱡ ᱵᱚ ᱚᱡᱚᱜ ᱧᱚᱜ ᱞᱮᱜᱮ, ᱴᱮᱥᱴ ᱧᱚᱜ ᱞᱮᱜᱮ ᱵᱚ᱾ ᱦᱟᱴ ᱛᱮᱦᱮᱧ ᱫᱟᱬᱟ ᱵᱟᱲᱟ ᱦᱩᱭᱱᱟ, ᱵᱟᱨᱭᱟ ᱦᱟᱴ ᱮᱴᱮᱱ ᱦᱩᱭᱱᱟ᱾ ᱟᱨ ᱥᱟᱱᱟᱢ ᱠᱚᱵᱚ ᱦᱤᱡᱩᱜᱼᱟ ᱟᱨ ᱵᱚ ᱠᱤᱨᱤᱧᱟ᱾ ᱟᱹᱰᱤ ᱯᱷᱨᱮᱥ ᱡᱤᱱᱤᱥ ᱱᱚᱰᱮ ᱧᱟᱢᱚᱜᱼᱟ᱾ ᱢᱟ ᱛᱚᱵᱮ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱱᱟᱢ ᱠᱚ ᱥᱮᱭᱟᱨ, ᱞᱟᱭᱤᱠ, ᱥᱟᱵᱥᱠᱨᱟᱭᱤᱵ ᱛᱟᱵᱚᱱ ᱯᱮ᱾ ᱟᱨ ᱵᱟᱝ ᱠᱩᱥᱤᱭᱟᱜ ᱠᱷᱟᱱ ᱫᱚᱯᱮ ᱠᱚᱢᱮᱱᱴ ᱫᱣᱟᱨᱟ ᱛᱮ ᱵᱟᱰᱟᱭ ᱦᱚᱪᱚ ᱵᱚᱱ ᱯᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾